ᱚᱠᱟᱭᱮᱱᱟ ᱵᱮᱱ ᱤᱯᱤᱞ ᱯᱷᱩᱨᱟᱹᱣ ᱢᱟᱨᱟᱝ ᱵᱩᱨᱩ ᱪᱚᱴ ᱨᱮᱫᱚ, ᱜᱷᱟᱱᱴᱟ ᱵᱟᱲᱮ ᱞᱟᱛᱟᱨ ᱨᱮ, ᱠᱩᱞ ᱫᱚ ᱠᱩᱞ ᱫᱚᱭ ᱜᱷᱟᱥᱟ ᱢᱟᱸᱰᱮᱨᱚᱜ ᱠᱟᱱ᱾ ᱚᱠᱟᱭᱮᱱᱟ ᱵᱮᱱ ᱤᱯᱤᱞ ᱯᱷᱩᱨᱟᱹᱣ ᱢᱟᱨᱟᱝ ᱵᱩᱨᱩ ᱪᱚᱴ ᱨᱮᱫᱚ, ᱜᱷᱟᱱᱴᱟ ᱵᱟᱲᱮ ᱞᱟᱛᱟᱨ ᱨᱮ, ᱠᱩᱞ ᱫᱚ ᱠᱩᱞ ᱫᱚᱭ ᱜᱷᱟᱥᱟ ᱢᱟᱸᱰᱮᱨᱚᱜ ᱠᱟᱱ᱾ ᱜᱚᱴᱟᱣᱮᱱᱟ ᱮᱠᱫᱚᱢ ᱛᱮ᱾ ᱩᱱᱤ ᱫᱚ ᱥᱟᱹᱲᱤᱢ ᱪᱚᱴ ᱛᱮ ᱥᱮᱬᱟ ᱫᱚ ᱠᱤᱱ ᱩᱛᱩ ᱠᱟᱛᱮ ᱠᱤᱱ ᱨᱤᱸᱡᱷᱟᱹᱣ ᱮᱱᱟ᱾ ᱟᱨ ᱠᱤᱱ ᱨᱤᱸᱡᱷᱟᱹᱣ ᱮᱱᱛᱮ ᱟᱹᱜᱩ ᱪᱟᱞᱟᱣ ᱠᱟᱛᱮ ᱚᱸᱰᱮ ᱠᱤᱱ ᱵᱟᱧᱪᱟᱣ ᱠᱮᱫᱮᱭᱟ ᱟᱡ ᱨᱮᱱ ᱢᱟᱹᱞᱤᱠ᱾ ᱟᱨ ᱛᱟᱠᱮ ᱢᱟ ᱠᱩᱞ ᱢᱟ ᱮᱱᱛᱮ ᱫᱟᱫᱟ ᱢᱟᱠᱤᱱ, ᱟᱨ ᱫᱟᱫᱟ ᱢᱟᱭ ᱡᱚᱢ ᱠᱮᱫᱮᱭᱟ᱾ ᱟᱡ ᱢᱟ ᱵᱟᱧᱪᱟᱣ ᱡᱟᱦᱟᱸ ᱞᱮᱠᱟ ᱠᱟᱛᱮ, ᱞᱮᱠᱤᱱ ᱫᱟᱫᱟ ᱫᱚᱭ ᱡᱚᱢ ᱦᱚᱪᱚᱭᱮᱱ ᱜᱮᱭᱟ᱾ ᱟᱫᱚ ᱨᱩᱣᱟᱹᱲ ᱦᱮᱡ ᱠᱟᱛᱮ ᱪᱮᱫ ᱠᱚ ᱪᱤᱠᱟᱹᱭᱟ ᱠᱚ, ᱨᱩᱣᱟᱹᱲ ᱦᱮᱡ ᱠᱟᱛᱮ ᱜᱮ ᱟᱫᱚ ᱚᱱᱮ ᱟᱨᱦᱚᱸ ᱡᱷᱩᱞ ᱛᱮᱫ ᱠᱚᱲᱟᱭ ᱠᱤᱨᱤᱧ ᱞᱮᱫᱟ᱾ ᱦᱤᱞᱤ ᱦᱳ, ᱦᱤᱞᱤ ᱦᱳ, ᱵᱟᱢ ᱵᱟᱰᱟᱭ ᱠᱟᱱ, ᱛᱮᱦᱮᱧ ᱦᱤᱞᱤ ᱫᱟᱫᱟᱧ ᱡᱤᱞᱮᱢ ᱡᱚᱡᱚᱢ ᱠᱟᱱ, ᱵᱟᱢ ᱵᱟᱰᱟᱭ ᱠᱟᱱ᱾ ᱦᱤᱞᱤ ᱦᱳ, ᱦᱤᱞᱤ ᱦᱳ, ᱵᱟᱢ ᱵᱟᱰᱟᱭ ᱠᱟᱱ, ᱛᱮᱦᱮᱧ ᱦᱤᱞᱤ ᱫᱟᱫᱟᱧ ᱡᱤᱞᱮᱢ ᱡᱚᱡᱚᱢ ᱠᱟᱱ, ᱵᱟᱢ ᱵᱟᱰᱟᱭ ᱠᱟᱱ᱾ ᱪᱮᱫ ᱪᱤᱠᱟᱹᱢ ᱥᱮᱨᱮᱧ ᱫᱟ ᱟᱢ ᱫᱚ ᱚᱠᱟ ᱞᱮᱠᱟ? ᱟᱢ ᱫᱟᱫᱟ ᱫᱚ ᱚᱠᱟᱭᱮᱱᱟ? ᱤᱧ ᱫᱟᱫᱟ ᱫᱚ ᱵᱚᱞᱮ ᱛᱟᱭᱚᱢ ᱨᱮ ᱢᱮᱱᱟᱭᱟ, ᱦᱤᱡᱩᱜ ᱠᱟᱱᱟ ᱱᱟᱦᱟᱜ᱾ ᱛᱚ ᱚᱱᱮ ᱚᱱᱠᱟ ᱦᱚᱸ ᱚᱸᱰᱮᱱᱟᱜ ᱠᱟᱹᱦᱱᱤ ᱫᱚ ᱱᱚᱣᱟ ᱫᱚᱭ ᱞᱟᱹᱭ ᱞᱮᱫᱟ᱾ ᱟᱨ ᱚᱱᱟ ᱫᱚ ᱫᱤᱥᱟᱹ ᱛᱟᱦᱮᱸ ᱠᱟᱱ ᱛᱤᱧ ᱜᱮᱭᱟ ᱱᱤᱛ ᱦᱚᱸ᱾ ᱜᱷᱟᱱᱴᱟ ᱵᱟᱲᱮ ᱞᱩᱜᱩ ᱵᱩᱨᱩ ᱨᱮᱭᱟᱜ ᱠᱟᱹᱦᱱᱤ ᱠᱟᱱᱟ ᱱᱚᱣᱟ ᱫᱚ᱾ ᱱᱚᱣᱟ ᱫᱚ ᱠᱟᱹᱨᱩ ᱦᱮᱢᱵᱨᱚᱢ ᱮ ᱞᱟᱹᱭ ᱟᱹᱫᱤᱧ ᱛᱟᱦᱮᱸᱱᱟ᱾